ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱨᱚᱵᱤᱞᱳᱪᱚᱱ ᱢᱩᱨᱢᱩᱣᱟᱜ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱚᱵᱤᱞᱳᱪᱚᱱ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱫᱚ ᱠᱨᱤᱢᱤᱱᱟᱞ ᱯᱨᱚᱥᱤᱰᱤᱭᱳᱨ ᱟᱭᱰᱮᱱᱴᱤᱯᱷᱤᱠᱮᱥᱚᱱ ᱵᱤᱞ ᱢᱮᱱᱮᱠ ᱯᱷᱳᱡᱽᱫᱟᱨᱤ ᱦᱚᱨᱟᱛᱮ ᱠᱟᱹᱭᱫᱤ ᱠᱚ ᱵᱟᱪᱷᱟᱣ ᱜᱟᱱᱚᱜ ᱵᱤᱞ 2022 ᱨᱮ ᱦᱮᱸ ᱥᱟᱭ ᱮᱢ ᱠᱟᱛᱮ ᱥᱩᱭ ᱟᱠᱟᱫᱼᱟ᱾ ᱱᱟᱣᱟ ᱟᱹᱭᱤᱱ ᱨᱮ ᱯᱷᱳᱡᱽᱫᱟᱨᱤ ᱢᱟᱢᱞᱟ ᱞᱟᱹᱜᱤᱫ ᱠᱟᱹᱭᱫᱤ ᱠᱚ ᱵᱟᱪᱷᱟᱣ ᱟᱨ ᱤᱱᱠᱩᱭᱟᱨᱤ ᱫᱤᱥᱟᱹ ᱮᱴᱟᱜ ᱦᱤᱸᱫᱤᱡ ᱢᱮᱱᱟᱜ ᱟᱱ ᱦᱚᱲ ᱠᱚᱣᱟᱜ ᱡᱷᱚᱛᱚᱢ ᱞᱮᱠᱟᱱᱟᱜ ᱰᱚᱜᱚᱨ ᱵᱤᱪᱟᱹᱨ ᱟᱪᱟᱨ ᱨᱮ ᱦᱮᱸ ᱥᱟᱭ ᱮᱢ ᱟᱠᱟᱱᱟ᱾ ᱚᱱᱟ ᱱᱟᱣᱟ ᱟᱹᱭᱤᱱ ᱨᱮ ᱯᱩᱞᱤᱥ ᱫᱚ ᱦᱤᱸᱫᱤᱡ ᱢᱮᱱᱟᱜ ᱟᱱ ᱦᱚᱲ ᱠᱚᱣᱟᱜ ᱛᱤ ᱠᱟᱹᱴᱩᱵ, ᱛᱤ ᱛᱟᱞᱠᱷᱟ, ᱡᱟᱸᱜᱟ ᱛᱟᱞᱠᱷᱟ ᱨᱮᱱᱟᱜ ᱪᱷᱟᱯ, ᱨᱮᱴᱤᱱᱟ ᱜᱷᱟᱞᱚᱜ, ᱦᱚᱲᱢᱚ ᱟᱨ ᱡᱳᱭᱵᱤᱠ ᱱᱚᱢᱩᱱᱟ ᱡᱚᱜᱟᱲ ᱨᱮᱦᱚᱸ ᱦᱮᱸ ᱥᱟᱭ ᱠᱚ ᱮᱢ ᱟᱠᱟᱫᱼᱟ᱾ ᱚᱱᱟ ᱠᱷᱟᱹᱛᱤᱨ ᱛᱮ ᱤᱱᱠᱩᱭᱟᱨᱤ ᱦᱚᱸ ᱟᱹᱰᱤ ᱩᱥᱟᱹᱨᱟ ᱢᱩᱪᱟᱹᱫᱚᱜᱼᱟ ᱟᱨ ᱫᱩᱥᱤ ᱠᱚᱣᱟᱜ ᱥᱟᱥᱮᱛ ᱮᱢᱚᱜ ᱦᱚᱸ ᱞᱤᱪᱤᱛᱚᱜᱼᱟ᱾ ᱱᱟᱣᱟ ᱟᱹᱭᱤᱱ ᱫᱚ 1920 ᱥᱟᱞ ᱨᱮᱱᱟᱜ ᱡᱤᱦᱚᱞ ᱟᱹᱭᱤᱱ ᱵᱚᱫᱚᱞ ᱛᱮ ᱠᱟᱹᱢᱤ ᱨᱮ ᱡᱚᱣᱟᱣᱚᱜᱼᱟ᱾ ᱛᱚᱵᱮ ᱚᱱᱟ ᱱᱟᱣᱟ ᱟᱹᱭᱤᱱ ᱫᱚ ᱛᱤᱥ ᱠᱷᱚᱱ ᱠᱟᱹᱢᱤ ᱨᱮ ᱡᱚᱣᱟᱣᱚᱜᱼᱟ, ᱠᱮᱱᱫᱨᱤᱭᱚ ᱥᱚᱨᱟᱥᱴᱨᱚ ᱢᱚᱱᱛᱨᱚᱠ ᱯᱟᱦᱴᱟ ᱠᱷᱚᱱ ᱚᱱᱟ ᱫᱚ ᱱᱳᱴᱤᱥ ᱛᱟᱞᱟᱛᱮ ᱵᱟᱲᱟᱭ ᱦᱚᱪᱚ ᱦᱩᱭᱩᱜᱼᱟ᱾ ᱢᱟᱱᱚᱛᱟᱱ ᱫᱤᱥᱚᱢ ᱜᱚᱢᱠᱮ ᱫᱚ 2022 ᱨᱮᱱᱟᱜ ᱫᱤᱞᱞᱤ ᱯᱩᱨᱚ ᱱᱤᱜᱚᱢ ᱥᱩᱫᱷᱨᱟᱹᱣ ᱟᱹᱭᱤᱱ ᱨᱮᱱᱟᱜ ᱦᱚᱸ ᱦᱮᱸ ᱥᱟᱭ ᱮᱢ ᱟᱠᱟᱫᱼᱟ᱾ ᱚᱱᱟ ᱟᱹᱭᱤᱱ ᱠᱷᱟᱹᱛᱤᱨ ᱛᱮ ᱱᱤᱛᱚᱜ ᱫᱤᱞᱞᱤ ᱨᱮᱱᱟᱜ ᱯᱮᱭᱟ ᱯᱩᱨᱚ ᱱᱤᱜᱚᱢ ᱢᱮᱥᱟ ᱠᱟᱛᱮ ᱢᱤᱫᱴᱟᱝ ᱱᱤᱜᱚᱢ ᱛᱮᱭᱟᱨᱚᱜᱼᱟ᱾ ᱵᱟᱨᱭᱟ ᱵᱤᱞ ᱜᱮ ᱱᱤᱭᱟᱹ ᱫᱷᱟᱣᱟᱜ ᱵᱟᱡᱮᱴ ᱫᱩᱯᱲᱩᱵ ᱨᱮ ᱯᱟᱥ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱜᱩᱡᱽᱨᱟᱴ ᱯᱚᱱᱚᱛ ᱵᱚᱱᱥᱠᱟᱱᱛᱷᱟ ᱨᱮᱱᱟᱜ ᱫᱮᱣᱫᱚᱨ ᱨᱮ ᱵᱟᱱᱥ ᱰᱮᱭᱟ ᱨᱮᱭᱟᱜ ᱟᱭᱢᱟ ᱩᱛᱱᱟᱹᱣ ᱟᱱᱟᱜ ᱯᱟᱱᱛᱷᱟ ᱠᱚᱨᱮᱱᱟᱜ ᱩᱰᱟᱹᱣ ᱥᱟᱹᱜᱩᱱ ᱟᱠᱟᱫᱟ᱾ ᱤᱱᱟᱹ ᱵᱮᱜᱚᱨ ᱦᱚᱸ ᱩᱱᱤ ᱫᱚ ᱡᱩᱫᱟᱹ ᱡᱩᱫᱟᱹ ᱯᱟᱱᱛᱷᱟ ᱠᱚᱨᱮᱱᱟᱜ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱ ᱛᱚᱨᱟ ᱟᱠᱟᱫᱟ᱾ ᱢᱟᱱᱚᱛᱟᱱ ᱢᱟᱨᱟᱝ ᱢᱚᱱᱛᱨᱤ ᱫᱚ ᱫᱮᱣᱫᱚᱨ ᱨᱮ 600 ᱠᱳᱴᱤ ᱴᱟᱠᱟ ᱠᱷᱚᱱ ᱦᱚᱸ ᱰᱷᱮᱨ ᱠᱟᱹᱣᱰᱤ ᱨᱮᱱᱟᱜ ᱰᱮᱭᱟᱨᱤ ᱠᱚᱢᱯᱞᱮᱠᱥ ᱟᱨ ᱟᱹᱞᱩ ᱨᱮᱱᱮᱡᱮᱫ ᱯᱞᱟᱱᱴ ᱨᱮᱱᱟᱜ ᱮ ᱩᱰᱟᱹᱣ ᱥᱟᱹᱜᱩᱱ ᱟᱠᱟᱫᱟ᱾ ᱚᱱᱟ ᱱᱟᱣᱟ ᱰᱮᱭᱟᱨᱤ ᱯᱟᱱᱛᱷᱟ ᱨᱮ ᱫᱤᱱᱟᱹᱢ ᱯᱨᱟᱭ 30 ᱞᱟᱠᱷ ᱞᱤᱴᱟᱨ ᱛᱚᱣᱟ ᱨᱮᱱᱮᱡᱮᱫ ᱜᱟᱱᱚᱜᱼᱟ᱾ ᱚᱱᱟ ᱥᱟᱶᱛᱮ ᱫᱤᱱᱟᱹᱢ 80 ᱴᱚᱱ ᱞᱮᱠᱟ ᱜᱚᱛᱚᱢ, 1 ᱞᱟᱠᱷ ᱞᱤᱴᱟᱨ ᱟᱭᱤᱥᱠᱨᱤᱢ, 20 ᱴᱚᱱ ᱠᱷᱤᱨ, 6 ᱴᱚᱱ ᱪᱚᱠᱞᱮᱴ ᱦᱚᱸ ᱚᱸᱰᱮ ᱫᱚ ᱛᱮᱭᱟᱨᱚᱜᱼᱟ᱾ ᱵᱚᱱᱥᱠᱟᱱᱛᱷᱟᱨ ᱠᱚᱢᱭᱩᱱᱤᱴᱤ ᱨᱮᱰᱤᱭᱳ ᱥᱴᱮᱥᱚᱱ ᱦᱚᱸ ᱩᱱᱤ ᱫᱚᱭ ᱩᱰᱟᱹᱣ ᱥᱟᱹᱜᱩᱱ ᱟᱠᱟᱫᱟ᱾ ᱚᱱᱟ ᱨᱮᱰᱤᱭᱳ ᱥᱮᱱᱴᱟᱨ ᱛᱟᱞᱟᱛᱮ ᱪᱟᱥᱵᱟᱥ ᱵᱟᱵᱚᱫ ᱛᱮᱱᱟᱜ ᱥᱟᱬᱮᱥᱤᱭᱟᱹ ᱰᱚᱜᱚᱨ, ᱡᱤᱵᱽᱼᱡᱤᱭᱟᱹᱞᱤ ᱟᱹᱥᱩᱞ ᱵᱟᱵᱚᱫ ᱛᱮᱱᱟᱜ ᱧᱩᱢᱟᱱᱟᱜ ᱰᱚᱜᱚᱨ ᱠᱚᱦᱚᱸ ᱩᱪᱷᱟᱹᱱᱚᱜᱼᱟ᱾ ᱯᱨᱟᱭ 1700 ᱜᱚᱴᱟᱝ ᱟᱹᱛᱩ ᱨᱤᱱ 5 ᱞᱟᱠᱷ ᱠᱷᱚᱱ ᱦᱚᱸ ᱰᱷᱮᱨ ᱪᱟᱹᱥᱤ ᱠᱚ ᱚᱱᱟ ᱨᱮᱰᱤᱭᱳ ᱥᱮᱱᱴᱟᱨ ᱛᱟᱞᱟ ᱛᱮᱠᱚ ᱩᱯᱠᱟᱹᱨᱚᱜᱼᱟ᱾ ᱢᱟᱱᱚᱛᱟᱱ ᱢᱟᱨᱟᱝ ᱢᱚᱱᱛᱨᱤ ᱫᱚ ᱫᱟᱢᱟ ᱨᱮ ᱡᱚᱭᱵᱚ ᱠᱷᱚᱛ ᱟᱨ ᱵᱟᱭᱳᱜᱮᱥ ᱯᱞᱟᱱᱴ ᱨᱮᱱᱟᱜ ᱦᱚᱸᱭ ᱩᱰᱟᱹᱣ ᱥᱟᱹᱜᱩᱱ ᱟᱠᱟᱫᱟ᱾ ᱤᱱᱟᱹ ᱵᱮᱜᱚᱨ ᱦᱚᱸ ᱩᱱᱤ ᱫᱚ ᱯᱩᱱᱭᱟᱹ ᱵᱟᱭᱳᱜᱮᱥ ᱯᱞᱟᱱᱴ ᱨᱮᱱᱟᱜ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ ᱥᱟᱹᱨᱫᱤ ᱢᱟᱦᱟ ᱢᱮᱱᱮᱠ ᱢᱮᱭᱟᱝ ᱦᱤᱞᱳᱜ ᱱᱟᱣᱟ ᱫᱤᱞᱞᱤ ᱨᱮᱱᱟᱜ ᱞᱟᱞ ᱠᱮᱞᱞᱟ ᱨᱮ ᱥᱟᱯᱲᱟᱣ ᱟᱠᱟᱱ ᱜᱩᱨᱩ ᱛᱮᱜᱽ ᱵᱟᱦᱟᱫᱩᱨ ᱡᱤᱭᱟᱜ 400ᱟᱜ ᱩᱯᱮᱞ ᱢᱟᱦᱟ ᱨᱮ ᱫᱤᱥᱩᱣᱟᱹ ᱠᱚ ᱫᱤᱥᱟᱹ ᱠᱟᱛᱮ ᱵᱷᱟᱥᱚᱱᱟ᱾ ᱚᱱᱟ ᱥᱟᱯᱲᱟᱣ ᱟᱠᱷᱲᱟ ᱨᱮᱜᱮ ᱩᱱᱤ ᱫᱚ ᱩᱱᱩᱭᱦᱟᱹᱨ ᱠᱟᱹᱣᱰᱤ ᱟᱨ ᱰᱟᱠ ᱴᱤᱠᱤᱴ ᱨᱮᱱᱟᱜ ᱦᱚᱸᱭ ᱩᱪᱷᱟᱹᱱ ᱥᱚᱫᱚᱨᱟ᱾ ᱥᱟᱯᱲᱟᱣ ᱟᱠᱷᱲᱟ ᱨᱮ 400 ᱦᱚᱲ ᱯᱟᱹᱨᱩᱠᱷᱤᱭᱟᱹ ᱠᱤᱨᱛᱚᱱ ᱠᱚ ᱟᱹᱲᱛᱤᱭᱟ᱾ ᱛᱮᱜᱽ ᱵᱟᱦᱟᱫᱩᱨ ᱡᱤᱭᱟᱜ ᱡᱟᱱᱟᱢ ᱵᱟᱹᱪᱷᱨᱤ ᱜᱟᱯᱟ ᱟᱨ ᱢᱮᱭᱟᱝ ᱦᱤᱞᱳᱜ ᱞᱟᱞ ᱠᱮᱞᱞᱟ ᱨᱮ ᱥᱚᱨᱠᱟᱨ ᱫᱚ ᱠᱷᱟᱥ ᱠᱟᱛᱮ ᱟᱠᱷᱲᱟ ᱠᱚᱭ ᱥᱟᱯᱲᱟᱣ ᱟᱠᱟᱫᱟ᱾ ᱯᱩᱭᱞᱩ ᱦᱤᱞᱳᱜ ᱜᱮ ᱠᱮᱱᱫᱨᱤᱭᱚ ᱥᱚᱨᱟᱥᱴᱨᱚ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱢᱤᱛ ᱥᱟᱦ ᱫᱚ ᱜᱩᱨᱩ ᱛᱮᱜᱽ ᱵᱟᱦᱟᱫᱩᱨ ᱡᱤᱭᱟᱜ ᱡᱤᱣᱤ ᱟᱞᱟᱭ ᱵᱟᱵᱚᱫ ᱛᱮ ᱛᱮᱭᱟᱨ ᱟᱠᱟᱱ ᱢᱤᱫᱴᱟᱝ ᱩᱱᱩᱫᱩᱜ ᱨᱮᱱᱟᱜ ᱮ ᱩᱰᱟᱹᱣ ᱥᱟᱹᱜᱩᱱᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ 19 ᱨᱮᱱᱟᱜ ᱞᱮᱠᱷᱟ ᱫᱚ ᱱᱟᱥᱮ ᱠᱚᱢ ᱧᱚᱜ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ 1247 ᱦᱚᱲ ᱫᱚ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱳᱜ ᱡᱟᱦᱟᱸ ᱞᱮᱠᱷᱟ ᱫᱚ ᱛᱟᱦᱮᱸ ᱠᱟᱱᱟ 2183᱾ ᱚᱱᱟ ᱚᱠᱛᱚ ᱵᱷᱤᱛᱨᱤ ᱨᱮ 928 ᱦᱚᱲ ᱫᱚᱠᱚ ᱵᱮᱥ ᱨᱩᱣᱟᱹᱲ ᱟᱠᱟᱱᱟ᱾ ᱫᱤᱥᱚᱢ ᱡᱟᱠᱟᱛ ᱨᱮ ᱱᱤᱛᱚᱜ 11,860 ᱦᱚᱲ ᱫᱚ ᱛᱤᱠᱤᱪᱷᱟ ᱨᱮ ᱢᱮᱱᱟᱜ ᱠᱚᱣᱟ᱾ ᱫᱤᱥᱚᱢ ᱡᱟᱠᱟᱛ ᱨᱮ ᱴᱤᱠᱟᱹ ᱮᱢ ᱠᱟᱹᱢᱤ ᱦᱚᱨᱟ ᱛᱟᱞᱟᱛᱮ ᱢᱩᱪᱟᱹᱫ ᱧᱟᱢ ᱠᱷᱚᱵᱚᱨ ᱫᱷᱟᱹᱵᱤᱡ 186 ᱠᱳᱴᱤ 72 ᱞᱟᱠᱷ ᱰᱳᱡᱽ ᱴᱤᱠᱟᱹ ᱮᱢ ᱟᱠᱟᱱᱟ᱾ ᱠᱳᱨᱳᱱᱟ ᱟᱡᱟᱨ ᱠᱷᱟᱹᱛᱤᱨ ᱛᱮ 2 ᱥᱮᱨᱢᱟ ᱵᱚᱱᱫᱚ ᱛᱟᱦᱮᱸ ᱠᱟᱱ ᱛᱟᱭᱚᱢ ᱜᱟᱯᱟ ᱠᱷᱚᱱ ᱯᱚᱪᱷᱤᱢ ᱵᱟᱝᱞᱟ ᱯᱚᱱᱚᱛ ᱨᱮ ᱵᱤᱥᱥᱚ ᱵᱚᱝᱜᱚ ᱵᱟᱱᱤᱡᱽᱡᱚ ᱥᱚᱢᱢᱮᱞᱚᱱ ᱫᱚ ᱮᱛᱚᱦᱚᱵᱚᱜᱼᱟ᱾ ᱚᱱᱟ ᱵᱟᱹᱱᱤᱡᱽ ᱵᱮᱯᱟᱨ ᱢᱤᱫᱩᱱ ᱞᱟᱹᱜᱤᱫ ᱟᱹᱰᱤ ᱠᱚᱰᱟ ᱫᱩᱜ ᱫᱟᱨᱟᱢ ᱵᱮᱵᱚᱥᱛᱟ ᱥᱟᱵ ᱟᱠᱟᱱᱟ᱾ ᱫᱮᱥ ᱵᱤᱫᱮᱥ ᱠᱷᱚᱱ ᱚᱱᱟ ᱵᱟᱹᱱᱤᱡᱽ ᱵᱮᱯᱟᱨ ᱢᱤᱫᱩᱱ ᱨᱮ ᱟᱭᱢᱟ ᱵᱤᱨᱤᱫ ᱠᱤᱥᱟᱹᱬ ᱵᱮᱵᱥᱤᱠ ᱠᱚ ᱥᱟᱶᱛᱮ ᱧᱩᱛᱩᱢᱟᱱ ᱱᱮᱣᱛᱟ ᱯᱮᱲᱟ ᱠᱚᱠᱚ ᱥᱮᱞᱮᱫᱚᱜᱼᱟ᱾ ᱠᱳᱞᱠᱟᱛᱟ ᱨᱮᱱᱟᱜ ᱵᱤᱥᱥᱚ ᱵᱟᱝᱞᱟ ᱠᱚᱱᱵᱷᱮᱱᱥᱚᱱ ᱥᱮᱱᱴᱟᱨ ᱨᱮ ᱚᱱᱟ ᱵᱟᱹᱱᱤᱡᱽ ᱵᱮᱯᱟᱨ ᱢᱤᱫᱩᱱ ᱫᱚ ᱥᱟᱯᱲᱟᱣ ᱟᱠᱟᱱᱟ᱾ ᱫᱩᱜ ᱫᱟᱨᱟᱢ ᱠᱷᱟᱹᱛᱤᱨ ᱛᱮ ᱵᱤᱥᱥᱚ ᱵᱟᱝᱞᱟ ᱠᱚᱱᱵᱷᱮᱱᱥᱚᱱ ᱥᱮᱱᱴᱟᱨ ᱥᱩᱨ ᱥᱩᱯᱩᱨ ᱤᱠᱳ ᱯᱟᱨᱠ ᱫᱚ ᱛᱮᱦᱮᱧ ᱠᱷᱚᱱ 3 ᱢᱟᱦᱟ ᱱᱮ ᱦᱚᱲ ᱠᱚ ᱞᱟᱹᱜᱤᱫ ᱛᱮ ᱵᱚᱱᱫᱚ ᱫᱚᱦᱚ ᱨᱮᱱᱟᱜ ᱦᱩᱠᱩᱢ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱜᱟᱯᱟ ᱢᱤᱫᱩᱱ ᱢᱚᱧᱪᱚ ᱠᱷᱚᱱ ᱞᱚᱠᱠᱷᱤᱨ ᱵᱷᱟᱱᱰᱟᱨ ᱯᱟᱱᱛᱷᱟ ᱨᱤᱱ ᱱᱟᱣᱟᱱ ᱠᱚᱣᱟᱜ ᱵᱮᱝᱠ ᱮᱠᱟᱣᱩᱱᱴ ᱨᱮ ᱵᱷᱟᱨᱪᱩᱣᱟᱞᱤ ᱴᱟᱠᱟᱭ ᱮᱢ ᱟᱠᱚᱣᱟ ᱢᱮᱱᱛᱮ ᱱᱚᱵᱟᱱᱱᱚ ᱯᱟᱦᱴᱟ ᱠᱷᱚᱱ ᱞᱟᱹᱭ ᱟᱠᱟᱱᱟ᱾ ᱥᱟᱸᱜᱷᱟᱨᱤᱭᱟᱹ ᱠᱚ ᱠᱳᱞᱠᱟᱛᱟ ᱟᱨ ᱥᱩᱨ ᱮᱞᱟᱠᱟ ᱨᱮᱱᱟᱜ ᱦᱩᱜᱽᱞᱤ ᱱᱟᱹᱭ ᱵᱟᱨ ᱫᱷᱟᱨᱮ ᱨᱮᱱᱟᱜ ᱧᱮᱞ ᱡᱚᱝ ᱞᱮᱠᱟᱱᱟᱜ ᱴᱷᱟᱶ ᱠᱚ ᱧᱮᱞ ᱦᱚᱪᱚ ᱞᱟᱹᱜᱤᱫ ᱛᱮ ᱯᱚᱱᱚᱛ ᱥᱟᱜᱟᱲᱚᱢ ᱫᱚᱯᱛᱚᱨ ᱫᱚ ᱮᱭᱟᱨ ᱠᱚᱱᱰᱤᱥᱚᱱ ᱞᱚᱧᱪ ᱪᱟᱪᱟᱞᱟᱣ ᱨᱮᱱᱟᱜ ᱮ ᱮᱛᱚᱦᱚᱵ ᱥᱟᱹᱜᱩᱱ ᱟᱠᱟᱫᱟ᱾ ᱠᱳᱞᱠᱟᱛᱟ ᱢᱤᱞᱮᱱᱤᱭᱟᱢ ᱯᱟᱨᱠ ᱡᱮᱴᱤ ᱠᱷᱚᱱ ᱯᱚᱱᱚᱛ ᱨᱤᱱᱤᱡ ᱥᱟᱜᱟᱲᱚᱢ ᱫᱚᱯᱛᱚᱨ ᱢᱚᱱᱛᱨᱤ ᱢᱟᱱᱚᱛᱟᱱ ᱯᱷᱤᱨᱦᱟᱫ ᱦᱟᱠᱤᱢ ᱫᱚ ᱛᱮᱦᱮᱧ ᱚᱱᱟ ᱞᱚᱧᱪ ᱯᱚᱨᱤᱥᱮᱵᱟ ᱨᱮᱱᱟᱜ ᱮ ᱮᱛᱚᱦᱚᱵ ᱥᱟᱹᱜᱩᱱ ᱠᱮᱫᱼᱟ᱾ ᱱᱮ ᱦᱚᱲ ᱠᱚᱫᱚ 190 ᱴᱟᱠᱟ ᱴᱤᱠᱤᱴ ᱛᱮ 1 ᱜᱷᱚᱱᱴᱟ ᱞᱟᱹᱜᱤᱫ ᱞᱚᱧᱪ ᱛᱮᱠᱚ ᱫᱟᱬᱟ ᱫᱟᱲᱮᱭᱟᱜᱼᱟ᱾ ᱪᱟᱦᱟ ᱟᱨ ᱵᱤᱥᱠᱩᱴ ᱫᱚ ᱵᱤᱱ ᱯᱩᱭᱥᱟᱹ ᱛᱮ ᱞᱚᱧᱪ ᱨᱮᱜᱮ ᱧᱟᱢᱚᱜᱼᱟ᱾ ᱯᱩᱨᱟᱹ ᱞᱚᱧᱪ ᱵᱷᱟᱲᱟ ᱞᱟᱹᱜᱤᱫ ᱛᱮ 1 ᱜᱷᱚᱱᱴᱟ ᱨᱮ 3600 ᱴᱟᱠᱟ ᱮᱢ ᱦᱩᱭᱩᱜᱼᱟ ᱢᱮᱱᱛᱮ ᱢᱟᱱᱚᱛᱟᱱ ᱢᱚᱱᱛᱨᱤ ᱫᱚᱭ ᱞᱟᱹᱭ ᱟᱠᱟᱫᱼᱟ᱾ ᱥᱟᱯᱲᱟᱣ ᱟᱠᱷᱲᱟ ᱨᱮ ᱯᱚᱱᱚᱛ ᱥᱟᱜᱟᱲᱚᱢ ᱱᱤᱜᱚᱢ ᱨᱤᱱᱤᱡ ᱪᱮᱭᱟᱨᱢᱮᱱ ᱢᱟᱱᱚᱛᱟᱱ ᱢᱚᱫᱚᱱ ᱢᱤᱛᱨᱚ, ᱯᱚᱱᱚᱛ ᱨᱤᱱᱤᱡ ᱥᱟᱜᱟᱲᱚᱢ ᱥᱩᱛᱨᱮᱛ ᱢᱟᱱᱚᱛᱟᱱ ᱨᱟᱡᱮᱥ ᱥᱤᱱᱦᱟ, ᱢᱮᱱᱮᱡᱤᱝ ᱰᱤᱨᱮᱠᱴᱚᱨ ᱨᱟᱡᱚᱱᱵᱤᱨ ᱥᱤᱝ ᱠᱟᱯᱩᱨ ᱮᱢᱟᱱ ᱥᱮᱴᱮᱨ ᱠᱚ ᱛᱟᱦᱮᱸ ᱠᱟᱱᱟ᱾ 20 ᱳᱵᱷᱟᱨ ᱨᱮᱱᱟᱜ IPL T20 cricket ᱨᱮ ᱦᱚᱞᱟᱱᱚᱜ ᱢᱩᱢᱵᱟᱭ ᱨᱮᱱᱟᱜ ᱵᱨᱮᱵᱚᱱ ᱥᱴᱮᱰᱤᱭᱟᱢ ᱨᱮ ᱦᱩᱭᱮᱱ ᱠᱷᱮᱞᱳᱰ ᱨᱮ ᱨᱟᱡᱚᱥᱛᱷᱟᱱ ᱨᱚᱭᱟᱞᱥ ᱫᱚ 7 ᱨᱟᱱ ᱛᱮ ᱠᱳᱞᱠᱟᱛᱟ ᱱᱟᱭᱤᱴ ᱨᱟᱭᱰᱟᱨᱥ ᱵᱤᱨᱩᱫᱷ ᱨᱮᱠᱚ ᱡᱤᱛᱠᱟᱹᱨ ᱟᱠᱟᱱᱟ᱾ ᱛᱮᱦᱮᱧ ᱫᱚ ᱞᱚᱠᱷᱱᱚᱣ ᱥᱩᱯᱟᱨ ᱡᱟᱭᱮᱱᱴᱥ ᱟᱨ ᱨᱚᱭᱟᱞ ᱪᱮᱞᱮᱧᱡᱟᱨ ᱵᱮᱝᱜᱟᱞᱳᱨ ᱫᱚᱞ ᱠᱤᱱ ᱥᱟᱢᱟᱝ ᱫᱟᱯᱨᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱯᱷᱤᱞᱤᱯ ᱢᱟᱨᱰᱤᱭᱟᱜ ᱫᱚᱝ ᱥᱮᱨᱮᱧ᱾ ᱚᱛ ᱢᱟ ᱞᱚᱞᱚ ᱥᱤᱨᱢᱟ ᱥᱤᱛᱩᱝ ᱡᱷᱟᱨ ᱡᱷᱟᱨ, ᱯᱟᱞᱟ ᱵᱟᱞᱟᱣ ᱫᱟ ᱥᱟᱹᱨᱤ, ᱯᱟᱞᱟ ᱵᱟᱞᱟᱣ ᱫᱟ ᱥᱟᱹᱨᱤ ᱡᱚᱨᱚᱣᱟᱹᱧ ᱠᱟᱱ᱾ ᱚᱛ ᱥᱮᱨᱢᱟ ᱞᱚᱞᱚ ᱥᱮᱨᱢᱟ ᱥᱤᱛᱩᱝ ᱡᱷᱟᱨ ᱡᱷᱟᱨ, ᱵᱟᱞ ᱵᱟᱞᱟᱣ ᱫᱟ ᱥᱟᱹᱨᱤ, ᱵᱟᱞ ᱵᱟᱞᱟᱣ ᱫᱟ ᱥᱟᱹᱨᱤ ᱡᱚᱨᱚᱣᱟᱹᱧ ᱠᱟᱱ᱾ ᱚᱠᱟᱨᱮ ᱧᱟᱢ ᱥᱟᱹᱨᱤ ᱥᱚᱱᱟ ᱰᱟᱸᱰᱚᱢ ᱯᱟᱝᱠᱷᱟ, ᱟᱢᱟᱜ ᱟᱧᱪᱟᱨ ᱛᱮᱜᱮ ᱡᱚᱫᱮᱧ ᱢᱮ, ᱟᱢᱟᱜ ᱟᱧᱪᱟᱨ ᱛᱮᱜᱮ ᱡᱚᱫᱮᱧ ᱢᱮ ᱥᱮ᱾ ᱚᱠᱟᱨᱮ ᱧᱟᱢ ᱥᱟᱹᱨᱤ ᱥᱚᱱᱟ ᱰᱟᱸᱰᱚᱢ ᱯᱟᱝᱠᱷᱟ, ᱟᱢᱟᱜ ᱟᱧᱪᱟᱨ ᱛᱮᱜᱮ ᱡᱚᱫᱮᱧ ᱢᱮ, ᱟᱢᱟᱜ ᱟᱧᱪᱟᱨ ᱛᱮᱜᱮ ᱡᱚᱫᱮᱧ ᱢᱮ ᱥᱮ᱾ ᱚᱛ ᱢᱟ ᱞᱚᱞᱚ ᱥᱮᱨᱢᱟ ᱥᱤᱛᱩᱝ ᱡᱷᱟᱨ ᱡᱷᱟᱨ, ᱵᱟᱞ ᱵᱟᱞᱟᱣ ᱫᱟ ᱥᱟᱹᱨᱤ, ᱵᱟᱞ ᱵᱟᱞᱟᱣ ᱫᱟ ᱥᱟᱹᱨᱤ ᱡᱚᱨᱚᱣᱟᱹᱧ ᱠᱟᱱ᱾ ᱚᱛ ᱢᱟ ᱞᱚᱞᱚ ᱥᱮᱨᱢᱟ ᱥᱤᱛᱩᱝ ᱡᱷᱟᱨ ᱡᱷᱟᱨ, ᱵᱟᱞ ᱵᱟᱞᱟᱣ ᱫᱟ ᱥᱟᱹᱨᱤ, ᱵᱟᱞ ᱵᱟᱞᱟᱣ ᱫᱟ ᱥᱟᱹᱨᱤ ᱡᱚᱨᱚᱣᱟᱹᱧ ᱠᱟᱱ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱴᱤᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱰᱤᱡᱤᱴᱟᱞ ᱞᱮᱱᱫᱮᱱ ᱵᱟᱵᱚᱫ ᱛᱮ ᱛᱷᱩᱛᱤ, ᱛᱷᱩᱛᱤᱭᱮᱫᱟᱭ ᱥᱱᱮᱦᱟ ᱢᱩᱨᱢᱩ᱾ ᱰᱤᱡᱤᱴᱟᱞ ᱴᱨᱟᱱᱡᱮᱠᱥᱚᱱ ᱢᱮᱱᱛᱮ ᱫᱚ ᱱᱚᱣᱟ ᱜᱮ ᱵᱩᱡᱷᱟᱹᱜᱼᱟ, ᱛᱤ ᱠᱟᱹᱴᱩᱵ ᱛᱮ 0 ᱠᱷᱚᱱ 9 ᱫᱷᱟᱹᱵᱤᱡ ᱜᱚᱴᱟᱵ᱾ ᱟᱨ ᱰᱤᱡᱤᱴᱟᱞ ᱴᱨᱟᱱᱡᱮᱠᱥᱚᱱ ᱫᱚ ᱱᱚᱝᱠᱟᱱᱟᱜ ᱢᱤᱫ ᱥᱤᱥᱴᱮᱢ ᱠᱟᱱᱟ, ᱡᱟᱦᱟᱸ ᱨᱮᱫᱚ ᱱᱚᱜᱚᱫ ᱠᱟᱹᱣᱰᱤ ᱨᱮᱭᱟᱜ ᱮᱱᱮᱯᱮᱢ ᱫᱚ ᱵᱟᱝ ᱛᱟᱦᱮᱱᱟ᱾ ᱢᱮᱱᱠᱷᱟᱱ ᱡᱩᱫᱤ ᱟᱢᱟᱜ ᱮᱠᱟᱣᱩᱱᱴ ᱨᱮ ᱠᱟᱹᱣᱰᱤ ᱢᱮᱱᱟᱜ ᱛᱟᱢ ᱠᱷᱟᱱ, ᱚᱲᱟᱜ ᱨᱮ ᱫᱩᱲᱩᱵ ᱫᱩᱲᱩᱵ ᱛᱮ ᱢᱳᱵᱟᱭᱤᱞ ᱥᱮ ᱠᱚᱢᱯᱤᱭᱩᱴᱟᱨ ᱛᱟᱞᱟᱛᱮ ᱰᱤᱡᱤᱴᱟᱞ ᱴᱨᱟᱱᱡᱮᱠᱥᱚᱱ ᱢᱟᱫᱽᱫᱷᱚᱢ ᱛᱮ ᱥᱟᱱᱟᱢ ᱞᱮᱠᱟᱱᱟᱜ ᱞᱮᱱᱫᱮᱱ, ᱡᱮᱞᱮᱠᱟ ᱡᱟᱦᱟᱸᱭᱟᱜ ᱮᱠᱟᱣᱩᱱᱴ ᱨᱮ ᱴᱟᱠᱟ ᱵᱷᱮᱡᱟ, ᱢᱳᱵᱟᱭᱤᱞ ᱨᱤᱪᱟᱨᱡᱽ, ᱡᱟᱦᱟᱱᱟᱜ ᱠᱤᱨᱤᱧ ᱟᱹᱠᱷᱨᱤᱧ, ᱴᱨᱮᱱ, ᱯᱷᱞᱟᱭᱤᱴ, ᱥᱟᱺᱜᱤᱧ ᱪᱟᱞᱟᱜ ᱵᱟᱥ ᱨᱮᱭᱟᱜ ᱴᱤᱠᱤᱴ ᱠᱟᱴᱟᱣ, ᱦᱳᱴᱮᱞ ᱵᱩᱠᱤᱝ ᱦᱚᱸ ᱠᱚᱨᱟᱣ ᱜᱟᱱᱚᱜᱼᱟ᱾ ᱢᱮᱱᱠᱷᱟᱱ ᱡᱩᱫᱤ ᱟᱢᱟᱜ ᱮᱠᱟᱣᱩᱱᱴ ᱨᱮ ᱠᱟᱹᱣᱰᱤ ᱢᱮᱱᱟᱜ ᱛᱟᱢ ᱠᱷᱟᱱ, ᱚᱲᱟᱜ ᱨᱮ ᱫᱩᱲᱩᱵ ᱫᱩᱲᱩᱵ ᱛᱮ ᱢᱳᱵᱟᱭᱤᱞ ᱥᱮ ᱠᱚᱢᱯᱤᱭᱩᱴᱟᱨ ᱛᱟᱞᱟᱛᱮ ᱰᱤᱡᱤᱴᱟᱞ ᱴᱨᱟᱱᱡᱮᱠᱥᱚᱱ ᱢᱟᱫᱽᱫᱷᱚᱢ ᱛᱮ ᱥᱟᱱᱟᱢ ᱞᱮᱠᱟᱱᱟᱜ ᱞᱮᱱᱫᱮᱱ, ᱡᱮᱞᱮᱠᱟ ᱡᱟᱦᱟᱸᱭᱟᱜ ᱮᱠᱟᱣᱩᱱᱴ ᱨᱮ ᱴᱟᱠᱟ ᱵᱷᱮᱡᱟ, ᱢᱳᱵᱟᱭᱤᱞ ᱨᱤᱪᱟᱨᱡᱽ, ᱡᱟᱦᱟᱱᱟᱜ ᱠᱤᱨᱤᱧ ᱟᱹᱠᱷᱨᱤᱧ, ᱴᱨᱮᱱ, ᱯᱷᱞᱟᱭᱤᱴ, ᱥᱟᱺᱜᱤᱧ ᱪᱟᱞᱟᱜ ᱵᱟᱥ ᱨᱮᱭᱟᱜ ᱴᱤᱠᱤᱴ ᱠᱟᱴᱟᱣ, ᱦᱳᱴᱮᱞ ᱵᱩᱠᱤᱝ ᱦᱚᱸ ᱠᱚᱨᱟᱣ ᱜᱟᱱᱚᱜᱼᱟ᱾ ᱦᱮᱸ, ᱛᱚᱵᱮ ᱱᱚᱣᱟ ᱯᱚᱨᱤᱥᱮᱵᱟ ᱧᱟᱢ ᱞᱟᱹᱜᱤᱫ ᱛᱮ ᱮᱠᱟᱞ ᱜᱮ ᱞᱟᱹᱠᱛᱤ ᱠᱟᱱᱟ ᱥᱢᱟᱨᱴᱯᱷᱳᱱ, ᱵᱟᱝᱠᱷᱟᱱ ᱠᱚᱢᱯᱤᱭᱩᱴᱟᱨ ᱥᱟᱶᱛᱮ ᱤᱱᱴᱟᱨᱱᱮᱴ ᱠᱟᱱᱮᱠᱥᱚᱱ ᱟᱨ ᱟᱯᱱᱟᱨᱟᱜ ᱵᱮᱝᱠ ᱮᱠᱟᱣᱩᱱᱴ ᱨᱮ ᱤᱱᱴᱟᱨᱱᱮᱴ ᱵᱮᱝᱠᱤᱝ ᱨᱮᱭᱟᱜ ᱥᱩᱵᱤᱫᱷᱟ ᱛᱟᱦᱮᱱ ᱡᱟᱹᱨᱩᱲᱟ᱾ ᱚᱱᱟ ᱪᱷᱟᱲᱟ ATM card, debit card, credit card, electronic money ᱠᱚᱦᱚᱸ ᱞᱟᱜᱟᱣ ᱫᱟᱲᱮᱭᱟᱜᱼᱟ᱾ ᱱᱤᱭᱟᱹ ᱡᱩᱜᱽ ᱨᱮ ᱢᱟᱹᱱᱢᱤ ᱠᱚ ᱟᱹᱰᱤᱜᱟᱱ ᱵᱮᱥᱛᱚᱛᱟ ᱛᱮ ᱫᱤᱱ ᱠᱚ ᱠᱷᱮᱢᱟᱣ ᱮᱫᱟ, ᱟᱹᱰᱤᱜᱟᱱ ᱠᱟᱹᱢᱤ ᱨᱮᱠᱚ ᱡᱟᱲᱟᱣ ᱟᱠᱟᱱᱟ᱾ ᱱᱚᱣᱟ ᱮᱰᱵᱷᱟᱱᱥ ᱡᱩᱜᱽ ᱨᱮ ᱴᱮᱠᱱᱳᱞᱚᱡᱤ ᱦᱚᱸ ᱟᱹᱰᱤᱜᱟᱱ ᱮᱰᱵᱷᱟᱱᱥ ᱟᱠᱟᱱᱟ ᱟᱨ ᱱᱚᱝᱠᱟᱱ ᱴᱮᱠᱱᱳᱞᱚᱡᱤ ᱨᱮᱭᱟᱜ ᱜᱚᱲᱚ ᱥᱚᱯᱚᱦᱚᱫ ᱛᱮ ᱢᱟᱹᱱᱢᱤ ᱠᱚᱣᱟᱜ ᱡᱤᱭᱚᱱ ᱦᱟᱨᱟ ᱦᱚᱸ ᱞᱟᱦᱟ ᱤᱫᱤᱜ ᱠᱟᱱᱟ᱾ ᱱᱚᱣᱟ ᱴᱮᱠᱱᱳᱞᱚᱡᱤ ᱨᱮᱭᱟᱜ ᱢᱤᱫᱴᱟᱝ ᱢᱟᱨᱟᱝ ᱫᱟᱱ ᱜᱮ ᱦᱩᱭᱩᱜ ᱠᱟᱱᱟ ᱰᱤᱡᱤᱴᱟᱞ ᱴᱨᱟᱱᱡᱮᱠᱥᱚᱱ᱾ ᱢᱟᱲᱟᱝ ᱨᱮᱜᱮ ᱞᱟᱹᱭ ᱦᱩᱭ ᱟᱠᱟᱱᱟ ᱰᱤᱡᱤᱴᱟᱞ ᱴᱨᱟᱱᱡᱮᱠᱥᱚᱱ ᱨᱮᱭᱟᱜ ᱡᱚᱥ ᱫᱚ ᱪᱮᱫ ᱠᱟᱱᱟ᱾ ᱱᱤᱛᱚᱜ ᱫᱚ ᱟᱵᱚ ᱵᱟᱲᱟᱣ ᱞᱟᱹᱠᱛᱤᱜ ᱠᱟᱱ ᱛᱟᱵᱚᱱᱟ ᱚᱠᱟ ᱞᱮᱠᱟᱱᱟᱜ ᱴᱨᱟᱱᱡᱮᱠᱥᱚᱱ ᱫᱚ ᱰᱤᱡᱤᱴᱟᱞ ᱛᱟᱞᱟᱛᱮ ᱦᱩᱭᱩᱜᱼᱟ᱾ ᱥᱟᱵ ᱠᱟᱜ ᱢᱮ, ᱚᱲᱟᱜ ᱨᱮ ᱤᱞᱮᱠᱴᱨᱤᱠ ᱵᱤᱞ ᱦᱮᱡ ᱟᱠᱟᱱᱟ, ᱠᱟᱹᱢᱤ ᱡᱷᱟᱢᱮᱞᱟ ᱨᱮᱢ ᱯᱟᱲᱟᱣ ᱟᱠᱟᱱᱟ, ᱚᱠᱛᱚ ᱵᱟᱹᱱᱩᱜ ᱟᱱ ᱛᱟᱢᱟ ᱟᱨ ᱚᱠᱛᱚ ᱨᱮ ᱵᱟᱢ ᱮᱢ ᱞᱮᱠᱷᱟᱱ ᱞᱟᱭᱤᱱ ᱠᱚ ᱜᱮᱫ ᱠᱟᱛᱟᱢᱟ᱾ ᱱᱤᱛᱚᱜ ᱡᱩᱫᱤ ᱟᱢᱟᱜ ᱮᱠᱟᱣᱩᱱᱴ ᱨᱮ ᱠᱟᱹᱣᱰᱤ ᱢᱮᱱᱟᱜ ᱛᱟᱢ ᱠᱷᱟᱱ, ᱚᱲᱟᱜ ᱨᱮ ᱫᱩᱲᱩᱵ ᱫᱩᱲᱩᱵ ᱛᱮ ᱢᱳᱵᱟᱭᱤᱞ ᱥᱮ ᱠᱚᱢᱯᱤᱭᱩᱴᱟᱨ ᱵᱮᱣᱦᱟᱨ ᱠᱟᱛᱮ ᱵᱤᱞᱮᱢ ᱡᱚᱢᱟ ᱫᱟᱲᱮᱭᱟᱜᱼᱟ᱾ ᱡᱩᱫᱤ ᱡᱟᱦᱟᱸᱭᱟᱜ ᱢᱳᱵᱟᱭᱤᱞ ᱨᱮ ᱯᱚᱭᱥᱟ ᱪᱟᱵᱟ ᱟᱠᱟᱱᱟ, ᱚᱲᱟᱜ ᱨᱮ ᱫᱩᱲᱩᱵ ᱫᱩᱲᱩᱵ ᱛᱮᱦᱚᱸ ᱩᱱᱤᱭᱟᱜ ᱢᱳᱵᱟᱭᱤᱞ ᱨᱮ ᱵᱮᱞᱮᱱᱥ ᱯᱮᱨᱮᱡ ᱜᱟᱱᱚᱜᱼᱟ᱾ ᱚᱱᱠᱟᱜᱮ ᱡᱟᱦᱟᱸᱭᱟᱜ ᱛᱤ ᱨᱮ ᱠᱟᱹᱣᱰᱤ ᱵᱟᱹᱱᱩᱜᱼᱟ ᱟᱨ ᱵᱟᱝᱠᱷᱟᱱ ᱴᱟᱴᱠᱟ ᱜᱮ ᱡᱟᱦᱟᱸ ᱨᱮ ᱫᱟᱬᱟᱱ ᱪᱟᱞᱟᱣ ᱠᱟᱛᱮ ᱦᱚᱲᱢᱚ ᱵᱟᱹᱲᱤᱡ ᱮᱱ ᱛᱟᱭᱟ, ᱚᱱᱠᱟᱱ ᱚᱠᱛᱚ ᱨᱮ ᱠᱟᱹᱣᱰᱤ ᱞᱟᱹᱠᱛᱤᱭᱟᱭ ᱠᱟᱱᱟ᱾ ᱡᱩᱫᱤ ᱟᱡ ᱴᱷᱮᱱ ᱰᱮᱵᱤᱴ ᱠᱟᱨᱰ ᱛᱟᱦᱮᱱᱟ ᱟᱨ ᱟᱢ ᱴᱷᱮᱱ ᱡᱩᱫᱤ ᱱᱮᱴ ᱵᱮᱝᱠᱤᱝ ᱨᱮᱭᱟᱜ ᱥᱩᱵᱤᱫᱷᱟ ᱛᱟᱦᱮᱱᱟ, ᱛᱟᱦᱚᱞᱮ ᱠᱷᱟᱱ ᱟᱹᱰᱤ ᱟᱞᱜᱟ ᱛᱮ ᱠᱚᱢ ᱚᱠᱛᱚ ᱛᱮ ᱩᱱᱤ ᱴᱷᱮᱱ ᱠᱟᱹᱣᱰᱤᱢ ᱵᱷᱮᱡᱟ ᱫᱟᱲᱮᱭᱟᱜᱼᱟ᱾ ᱚᱱᱠᱟᱜᱮ ᱫᱤᱥᱚᱢ ᱫᱟᱬᱟ ᱨᱮᱱᱟᱜ ᱨᱟᱹᱥᱠᱟᱹ ᱢᱮᱱᱟᱜ ᱛᱟᱢᱟ, ᱴᱨᱮᱱ ᱴᱤᱠᱤᱴ ᱥᱮ ᱮᱭᱟᱨ ᱴᱤᱠᱤᱴ ᱵᱟᱝᱠᱷᱟᱱ ᱦᱳᱴᱮᱞ ᱵᱩᱠᱤᱝ ᱞᱟᱹᱠᱛᱤᱭᱟᱢ ᱠᱟᱱᱟ᱾ ᱟᱢᱟᱜ ᱛᱤᱨᱮ ᱡᱩᱫᱤ ᱥᱢᱟᱨᱴ ᱯᱷᱳᱱ ᱵᱟᱝᱠᱷᱟᱱ ᱠᱚᱢᱯᱤᱭᱩᱴᱟᱨ ᱛᱟᱦᱮᱱ ᱠᱷᱟᱱ, ᱟᱹᱰᱤ ᱟᱞᱜᱟᱛᱮ ᱟᱢᱟᱜ ᱟᱥᱮᱢ ᱯᱩᱨᱚᱱ ᱫᱟᱲᱮᱭᱟᱜᱼᱟ᱾ ᱱᱚᱣᱟ ᱠᱚ ᱞᱟᱹᱭ ᱦᱩᱭᱮᱱ ᱥᱟᱱᱟᱢ ᱮᱱᱮᱯᱮᱢ ᱜᱮ ᱰᱤᱡᱤᱴᱟᱞ ᱛᱟᱞᱟᱛᱮ ᱦᱩᱭᱩᱜ ᱠᱟᱱᱟ᱾ ᱢᱮᱱᱫᱚ ᱱᱚᱣᱟ ᱨᱮ ᱡᱟᱦᱟᱱᱟᱜ ᱱᱚᱜᱚᱫ ᱠᱟᱹᱣᱰᱤ ᱨᱮᱭᱟᱜ ᱞᱟᱹᱠᱛᱤ ᱵᱟᱝ ᱦᱩᱭ ᱟᱠᱟᱱᱟ᱾ ᱱᱚᱜᱼᱚᱭ ᱱᱩᱱᱟᱹᱜ ᱞᱮᱠᱟᱱ ᱠᱟᱛᱷᱟ ᱜᱟᱞᱢᱟᱨᱟᱣ ᱦᱩᱭ ᱟᱠᱟᱱᱟ᱾ ᱱᱚᱣᱟ ᱨᱮ ᱠᱩᱠᱞᱤ ᱨᱟᱠᱟᱵ ᱫᱟᱲᱮᱭᱟᱜᱼᱟ, ᱰᱤᱡᱤᱴᱟᱞ ᱮᱱᱮᱯᱮᱢ ᱨᱮᱭᱟᱜ ᱞᱟᱹᱠᱛᱤ ᱫᱚ ᱪᱮᱫᱟᱜ? ᱯᱟᱹᱦᱤᱞ ᱵᱤᱫᱟᱹᱞ ᱠᱷᱚᱱᱟᱜ ᱢᱟᱹᱱᱢᱤ ᱫᱚ, ᱵᱤᱥᱮᱥ ᱠᱟᱭᱛᱮ ᱦᱚᱲ ᱦᱚᱯᱚᱱ ᱫᱚ, ᱵᱮᱝᱠ ᱥᱮ ᱡᱟᱦᱟᱱᱟᱜ ᱥᱟᱧᱪᱟᱣ ᱛᱟᱞᱢᱟ ᱠᱚᱨᱮ ᱴᱟᱠᱟ ᱯᱩᱭᱥᱟᱹ ᱫᱚᱦᱚ ᱫᱚ ᱵᱟᱝ ᱵᱚᱱ ᱦᱮᱣᱟᱜᱼᱟ᱾ ᱚᱠᱚᱭ ᱫᱚ ᱥᱟᱛᱮ ᱨᱮ, ᱚᱠᱚᱭ ᱫᱚ ᱯᱤᱲᱤ ᱨᱮ, ᱟᱨ ᱵᱟᱝᱠᱷᱟᱱ ᱚᱠᱚᱭ ᱫᱚ ᱢᱟ ᱴᱷᱚᱸᱜᱟ ᱨᱮ᱾ ᱟᱫᱚᱢ ᱠᱚᱫᱚ ᱟᱨᱦᱚᱸ ᱚᱛ ᱨᱮᱦᱚᱸ ᱠᱚ ᱛᱚᱯᱟ ᱩᱠᱩᱭᱮᱫ ᱛᱟᱦᱮᱱᱟ᱾ ᱱᱚᱣᱟ ᱛᱮᱫᱚ ᱧᱟᱢ ᱨᱩᱣᱟᱹᱲ ᱨᱮᱭᱟᱜ ᱵᱚᱛᱚᱨ ᱛᱟᱦᱮᱱ ᱠᱟᱱ ᱛᱟᱦᱮᱸ ᱜᱮᱭᱟ᱾ ᱪᱮᱫᱟᱜ ᱵᱟᱝᱢᱟ ᱥᱟᱛᱮ ᱨᱮ ᱫᱚᱦᱚᱭ ᱛᱮᱦᱚᱸ ᱧᱤᱫᱤᱨ ᱵᱟᱝᱠᱷᱟᱱ ᱜᱩᱰᱩ ᱪᱩᱴᱤᱭᱟᱹᱣᱟᱜ ᱵᱚᱛᱚᱨ, ᱚᱛ ᱨᱮ ᱛᱚᱯᱟᱭ ᱛᱮᱦᱚᱸ ᱦᱟᱥᱟ ᱥᱮᱭᱟᱜ ᱨᱮᱭᱟᱜ ᱵᱚᱛᱚᱨ, ᱛᱤᱨᱮ ᱱᱚᱜᱚᱫ ᱠᱟᱹᱣᱰᱤ ᱫᱚᱦᱚᱭ ᱨᱮᱦᱚᱸ ᱠᱩᱢᱵᱽᱲᱩ ᱰᱟᱠᱟᱛ ᱨᱮᱭᱟᱜ ᱵᱚᱛᱚᱨ, ᱵᱟᱦᱨᱮ ᱚᱦᱨᱮ ᱵᱟᱡᱟᱨ ᱫᱟᱬᱟᱱ ᱠᱚᱨᱮ ᱦᱚᱸ ᱯᱚᱠᱚᱴ ᱢᱟᱨᱤ ᱨᱮᱭᱟᱜ ᱵᱚᱛᱚᱨ, ᱱᱚᱜᱚᱫ ᱠᱟᱹᱣᱰᱤ ᱟᱛᱮ ᱫᱟᱬᱟᱱ ᱫᱚ ᱡᱤᱣᱤ ᱨᱮ ᱵᱚᱛᱚᱨ ᱵᱮᱜᱚᱨ ᱥᱟᱦᱚᱥ ᱫᱚ ᱵᱟᱝ ᱠᱩᱲᱟᱹᱜᱼᱟ᱾ ᱱᱚᱣᱟ ᱠᱚ ᱟᱱᱟᱴ ᱨᱮᱭᱟᱜ ᱥᱚᱞᱦᱮ ᱞᱟᱹᱜᱤᱫ ᱜᱮ ᱰᱤᱡᱤᱴᱟᱞ ᱴᱨᱟᱱᱡᱮᱠᱥᱚᱱ ᱨᱮᱭᱟᱜ ᱞᱟᱹᱠᱛᱤ ᱢᱮᱱᱟᱜᱼᱟ᱾ ᱱᱤᱛᱚᱜ ᱫᱚᱵᱚᱱ ᱵᱟᱲᱟᱭ ᱞᱮᱜᱮ ᱚᱠᱟ ᱚᱠᱟ ᱞᱮᱠᱟᱱ ᱛᱟᱞᱢᱟ ᱛᱟᱞᱟᱛᱮ ᱰᱤᱡᱤᱴᱟᱞ ᱴᱨᱟᱱᱡᱮᱠᱥᱚᱱ ᱫᱚ ᱦᱩᱭ ᱫᱟᱲᱮᱭᱟᱜᱼᱟ᱾ ᱢᱤᱫ ᱫᱚ ᱢᱳᱵᱟᱭᱤᱞ ᱢᱟᱱᱤ ᱵᱮᱜᱽ᱾ ᱱᱚᱣᱟ ᱫᱚ ᱟᱢᱟᱜ ᱢᱳᱵᱟᱭᱤᱞ ᱨᱮ ᱤᱱᱥᱴᱚᱞ ᱢᱤᱫᱴᱮᱱ ᱵᱷᱟᱨᱪᱩᱣᱟᱞ ᱣᱟᱞᱮᱴ᱾ ᱡᱩᱫᱟᱹ ᱡᱩᱫᱟᱹ ᱞᱮᱠᱟᱱ ᱥᱟᱨᱵᱷᱟᱨ ᱥᱚᱝᱥᱛᱷᱟ ᱠᱚ ᱢᱳᱵᱟᱭᱤᱞ ᱮᱯᱥ ᱛᱟᱞᱟᱛᱮ ᱱᱚᱣᱟ ᱣᱟᱞᱮᱴ ᱫᱚᱠᱚ ᱮᱢᱚᱜᱼᱟ᱾ ᱱᱚᱣᱟ ᱫᱚ ᱟᱯᱱᱟᱨᱟᱜ ᱯᱷᱳᱱ ᱨᱮ ᱰᱟᱣᱩᱱᱞᱳᱰ ᱦᱩᱭᱩᱜᱼᱟ᱾ ᱱᱮᱴ ᱵᱮᱝᱠᱤᱝ ᱟᱜ ᱜᱚᱲᱚ ᱟᱨ ᱣᱟᱞᱮᱴ ᱛᱟᱞᱟᱛᱮ ᱱᱚᱣᱟ ᱠᱟᱹᱣᱰᱤ ᱮᱱᱮᱯᱮᱢ ᱦᱩᱭ ᱫᱟᱲᱮᱭᱟᱜᱼᱟ᱾ ᱫᱚᱥᱟᱨ ᱫᱚ ᱦᱩᱭᱩᱜ ᱠᱟᱱᱟ ᱯᱞᱟᱥᱴᱤᱠ ᱢᱟᱱᱤ᱾ ᱱᱚᱣᱟ ᱨᱮᱫᱚ ᱰᱮᱵᱤᱴ, ᱠᱨᱮᱰᱤᱴ, ᱯᱨᱤᱯᱮᱰ ᱠᱟᱨᱰ ᱠᱚ ᱥᱮᱞᱮᱫ ᱢᱮᱱᱟᱜᱼᱟ᱾ ᱱᱚᱣᱟ ᱛᱮᱫᱚ ᱱᱮᱴ ᱵᱮᱝᱠᱤᱝ ᱛᱟᱞᱟᱛᱮ ᱠᱤᱨᱤᱧ ᱟᱠᱷᱨᱤᱧ ᱟᱨ ᱨᱤᱪᱟᱨᱡᱽ ᱦᱚᱸ ᱠᱚᱨᱟᱣ ᱜᱟᱱᱚᱜᱼᱟ᱾ ᱟᱨ ᱢᱤᱫᱴᱮᱱ ᱞᱟᱹᱜᱤᱢᱟᱱᱟᱜ ᱥᱟᱨᱵᱷᱟᱨ ᱫᱚ ᱦᱩᱭᱩᱜ ᱠᱟᱱᱟ ᱱᱮᱴ ᱵᱮᱝᱠᱤᱝ᱾ ᱱᱚᱣᱟ ᱨᱮᱫᱚ ᱣᱟᱞᱮᱴ ᱨᱮᱭᱟᱜ ᱠᱟᱹᱢᱤ ᱫᱚ ᱵᱟᱹᱱᱩᱜᱼᱟ᱾ ᱮᱠᱮᱱ ᱟᱢᱟᱜ ᱵᱮᱝᱠ ᱮᱠᱟᱣᱩᱱᱴ ᱠᱷᱚᱱ ᱮᱴᱟᱜ ᱵᱮᱝᱠ ᱮᱠᱟᱣᱩᱱᱴ ᱨᱮ ᱥᱮ ᱮᱴᱟᱜ ᱦᱚᱲᱟᱜ ᱮᱠᱟᱣᱩᱱᱴ ᱨᱮ ᱱᱤᱯᱷᱴ ᱛᱟᱞᱟᱛᱮ ᱠᱟᱹᱣᱰᱤᱢ ᱵᱷᱮᱡᱟ ᱫᱟᱲᱮᱭᱟᱜᱼᱟ᱾ Debit card, credit card, mobile banking ᱮᱢᱟᱱ ᱢᱟ ᱢᱮᱱᱟᱜ ᱜᱮ, ᱚᱱᱟ ᱪᱷᱟᱲᱟ POS ᱢᱮᱱᱫᱚ ᱯᱚᱭᱮᱱᱴ ᱚᱯᱷ ᱥᱮᱞ ᱨᱮᱭᱟᱜ ᱵᱮᱣᱦᱟᱨ ᱫᱚ ᱫᱤᱱᱟᱹᱢ ᱫᱤᱱ ᱵᱟᱲᱦᱟᱣ ᱪᱟᱞᱟᱜ ᱠᱟᱱᱟ᱾ ᱫᱚᱠᱟᱱ ᱨᱮ ᱡᱟᱦᱟᱱᱟᱜ ᱠᱤᱨᱤᱧ ᱟᱠᱷᱨᱤᱧ ᱚᱠᱛᱚ ᱱᱚᱣᱟ ᱨᱮ ᱱᱚᱜᱚᱫ ᱠᱟᱹᱣᱰᱤ ᱫᱚ ᱵᱟᱝ ᱞᱟᱹᱠᱛᱤᱭᱟ᱾ ᱱᱚᱣᱟ ᱠᱚ ᱪᱷᱟᱲᱟ ᱦᱚᱸ ᱰᱤᱡᱤᱴᱟᱞ NFM ᱨᱮ ᱟᱭᱢᱟ ᱥᱩᱵᱤᱫᱷᱟ ᱧᱟᱢᱚᱜᱼᱟ, ᱡᱮᱞᱮᱠᱟ ᱥᱟᱨᱵᱷᱤᱥ ᱴᱮᱠᱥ ᱨᱮ ᱰᱤᱡᱤᱴᱟᱞ ᱞᱮᱱᱫᱮᱱ ᱪᱮᱛᱟᱱ 5% ᱪᱷᱟᱲ ᱧᱟᱢᱚᱜᱼᱟ, ᱰᱤᱡᱤᱴᱟᱞ ᱴᱨᱟᱱᱡᱮᱠᱥᱚᱱ ᱪᱮᱛᱟᱱ ᱯᱮᱴᱨᱳᱞ ᱯᱟᱢᱯ ᱨᱮ ᱯᱮᱴᱨᱳᱞ, ᱰᱤᱡᱮᱞ ᱞᱮᱠᱟᱱ ᱡᱟᱞᱟᱱᱤ ᱠᱤᱨᱤᱧ ᱨᱮ 0.75% ᱪᱷᱟᱲ ᱧᱟᱢᱚᱜᱼᱟ, ᱨᱮᱞ ᱴᱤᱠᱤᱴ ᱪᱮᱛᱟᱱ 0.5% ᱪᱷᱟᱲ ᱧᱟᱢᱚᱜᱼᱟ ᱥᱟᱵ ᱟᱨᱵᱟᱱ ᱨᱮᱞᱣᱮ ᱴᱤᱠᱤᱴ ᱨᱮ᱾ ᱚᱱᱟ ᱫᱚ ᱱᱤᱭᱟᱹ ᱥᱮᱨᱢᱟ ᱨᱮᱭᱟᱜ 1 ᱡᱟᱱᱩᱣᱟᱨᱤ ᱠᱷᱚᱱ ᱜᱮ ᱮᱦᱚᱵ ᱠᱟᱱᱟ᱾ ᱚᱱᱞᱟᱭᱤᱱ ᱛᱟᱞᱟᱛᱮ ᱡᱟᱦᱟᱸᱭ ᱠᱚ ᱨᱮᱞ ᱴᱤᱠᱤᱴ ᱠᱚ ᱜᱮᱫᱟ, ᱩᱱᱠᱩ ᱫᱚ 10 ᱞᱟᱠᱷ ᱴᱟᱠᱟ ᱨᱮᱭᱟᱜ ᱮᱠᱥᱤᱰᱮᱱᱴᱟᱞ ᱤᱱᱥᱩᱨᱮᱱᱥ ᱠᱚ ᱧᱟᱢᱟ᱾ ᱰᱤᱡᱤᱴᱟᱞ ᱞᱮᱱᱫᱮᱱ ᱨᱮ LIC ᱥᱮ ᱡᱟᱦᱟᱱᱟᱜ ᱤᱱᱥᱩᱨᱮᱱᱥ ᱪᱮᱛᱟᱱ 10% ᱪᱷᱟᱲ ᱧᱟᱢᱚᱜᱼᱟ᱾ ᱰᱤᱡᱤᱴᱟᱞ NFM ᱨᱮᱭᱟᱜ ᱡᱮᱞᱮᱠᱟ ᱥᱩᱵᱤᱫᱷᱟ ᱢᱮᱱᱟᱜᱼᱟ, ᱚᱱᱠᱟᱜᱮ ᱚᱥᱩᱵᱤᱫᱷᱟ ᱦᱚᱸ ᱢᱮᱱᱟᱜ ᱜᱮᱭᱟ᱾ ᱚᱱᱟ ᱫᱚ ᱱᱚᱝᱠᱟ ᱞᱮᱠᱟ, ᱡᱮᱦᱮᱛᱩ ᱟᱢ ᱫᱚ ᱟᱢᱟᱜ ᱢᱳᱵᱟᱭᱤᱞ ᱛᱟᱞᱟᱛᱮ ᱥᱟᱱᱟᱢ ᱞᱮᱱᱫᱮᱱᱮᱢ ᱠᱚᱨᱟᱣᱟ, ᱢᱳᱵᱟᱭᱤᱞ ᱯᱷᱳᱱ ᱡᱩᱫᱤ ᱡᱟᱦᱟᱸ ᱞᱮᱠᱟᱛᱮᱢ ᱟᱫ ᱠᱮᱫᱟ ᱥᱮᱢ ᱠᱩᱢᱵᱽᱲᱩ ᱚᱪᱚ ᱠᱮᱫᱟ, ᱛᱟᱦᱚᱞᱮ ᱠᱷᱟᱱ ᱟᱢ ᱫᱚ ᱮᱴᱠᱮᱴᱚᱬᱮ ᱨᱮᱢ ᱯᱟᱲᱟᱣᱟ᱾ ᱡᱩᱫᱤᱭᱳ ᱠᱩᱢᱵᱽᱲᱩ ᱞᱮᱱᱠᱷᱟᱱ ᱠᱨᱮᱰᱤᱴ ᱠᱟᱨᱰ ᱥᱮ ᱢᱳᱵᱟᱭᱤᱞ ᱣᱟᱞᱮᱴ ᱫᱚ ᱥᱟᱺᱜᱤᱧ ᱠᱷᱚᱱᱟᱜ ᱜᱮᱢ ᱵᱞᱚᱠ ᱫᱟᱲᱮᱭᱟᱜᱼᱟ, ᱛᱚᱵᱮ ᱱᱚᱜᱚᱫ ᱴᱟᱠᱟ ᱫᱚ ᱯᱷᱮᱨᱚᱛ ᱵᱟᱝ ᱦᱚᱸᱢ ᱧᱟᱢ ᱫᱟᱲᱮᱭᱟᱜᱼᱟ᱾ ᱟᱨ ᱢᱤᱫᱴᱮᱱ ᱢᱟᱨᱟᱝ ᱵᱚᱛᱚᱨ ᱫᱚ ᱱᱤᱭᱟᱹ ᱜᱮ, ᱟᱢᱟᱜ ATM ᱥᱮ ᱠᱨᱮᱰᱤᱴ ᱠᱟᱨᱰ ᱨᱮᱭᱟᱜ ᱯᱤᱱ ᱱᱟᱢᱵᱟᱨ ᱡᱩᱫᱤ ᱡᱟᱦᱟᱸᱭ ᱠᱚ ᱵᱟᱲᱟᱭ ᱧᱟᱢ ᱠᱮᱫᱟ, ᱛᱟᱦᱚᱞᱮ ᱠᱷᱟᱱ ᱟᱢᱟᱜ ᱵᱮᱝᱠ ᱨᱮᱭᱟᱜ ᱫᱚᱦᱚ ᱴᱟᱠᱟ ᱫᱚ ᱪᱷᱟᱹᱱ ᱮᱱᱟ᱾ ᱚᱱᱟᱛᱮ ᱯᱤᱱ ᱱᱟᱢᱵᱟᱨ ᱫᱚ ᱚᱲᱟᱜ ᱦᱚᱲ ᱪᱷᱟᱲᱟ ᱚᱠᱚᱭ ᱦᱚᱸ ᱟᱞᱚ ᱠᱚ ᱵᱟᱲᱟᱭ ᱫᱟᱲᱮᱭᱟᱜ ᱢᱟ᱾ ᱚᱱᱟᱛᱮ ᱞᱟᱹᱭᱚᱜᱚᱜ ᱠᱟᱱᱟ, ᱱᱮᱛᱟᱨ ᱡᱩᱜᱽ ᱥᱟᱶᱛᱮ ᱛᱟᱞ ᱢᱤᱞᱟᱹᱣ ᱠᱟᱛᱮᱢ ᱛᱟᱲᱟᱢ ᱞᱟᱹᱜᱤᱫ ᱠᱷᱟᱱ, ᱪᱟᱞᱟᱜ ᱠᱟᱱ ᱚᱠᱛᱚ ᱨᱮᱭᱟᱜ ᱢᱚᱰᱟᱨᱱ ᱴᱮᱠᱱᱳᱞᱚᱡᱤ ᱵᱮᱣᱦᱟᱨ ᱡᱟᱹᱨᱩᱲ ᱠᱟᱱᱟ᱾ ᱵᱟᱝᱠᱷᱟᱱ ᱵᱩᱫ ᱟᱹᱠᱤᱞ ᱠᱚᱫᱚ ᱥᱟᱱᱟᱢ ᱠᱚᱜᱮ ᱠᱚ ᱞᱟᱦᱟ ᱪᱟᱞᱟᱜᱼᱟ ᱟᱨ ᱟᱵᱚ ᱫᱚ ᱥᱮᱫᱟᱭ ᱞᱮᱠᱟᱜᱮ ᱛᱟᱭᱚᱢ ᱨᱮᱜᱮ ᱵᱚᱱ ᱛᱟᱦᱮᱱᱟ᱾ ᱟᱵᱚᱨᱮᱱ ᱥᱚᱨᱠᱟᱨ ᱦᱚᱸ ᱢᱟᱨᱥᱟᱞ ᱰᱟᱦᱟᱨ ᱛᱮ ᱛᱟᱲᱟᱢ ᱞᱟᱦᱟ ᱪᱟᱞᱟᱜ ᱞᱟᱹᱜᱤᱫ ᱱᱚᱝᱠᱟᱱᱟᱜ ᱟᱹᱠᱤᱞ ᱵᱟᱹᱛᱤ ᱡᱩᱞ ᱟᱠᱟᱫᱟ ᱰᱤᱡᱤᱴᱟᱞ ᱤᱱᱰᱤᱭᱟ ᱛᱟᱞᱟᱛᱮ᱾ ᱰᱤᱡᱤᱴᱟᱞ ᱞᱮᱱᱫᱮᱱ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱱᱮᱦᱟ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱟᱨᱥᱩ ᱢᱩᱨᱢᱩ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱟᱹᱰᱤ ᱟᱨᱥᱩ ᱢᱩᱨᱢᱩ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ, ᱯᱟᱱᱚᱥᱚᱠᱷᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱫᱩᱞᱟᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨ ᱯᱷᱩᱱᱩᱨᱜᱟᱹᱞ ᱟᱲᱟᱝ ᱨᱮ ᱟᱸᱡᱚᱢᱚᱜᱼᱟ ᱦᱩᱞᱜᱟᱹᱨᱤᱭᱟᱹ ᱯᱷᱩᱞᱳ ᱡᱷᱟᱱᱚ ᱟᱨ ᱥᱟᱱᱛᱟᱞ ᱦᱩᱞ ᱵᱟᱵᱚᱫ ᱛᱮ ᱛᱷᱩᱛᱤ, ᱛᱷᱩᱛᱤᱭᱟᱭ ᱛᱚᱱᱚᱞ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮ ᱟᱸᱡᱚᱢ ᱛᱟᱵᱚᱱ ᱯᱮ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱥᱚᱨᱚᱥᱚᱛᱤ ᱢᱟᱱᱰᱤ᱾ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱥᱚᱨᱚᱥᱚᱛᱤ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾